ᱛᱚ ᱜᱟᱛᱮ ᱠᱚ, ᱡᱟᱢᱥᱮᱫᱽᱯᱩᱨ ᱯᱟᱦᱴᱟ ᱥᱮᱫ ᱠᱷᱚᱱ ᱢᱤᱫᱴᱮᱱ ᱱᱟᱯᱟᱭ ᱠᱷᱚᱵᱚᱨ ᱟᱵᱚ ᱥᱟᱱᱛᱟᱞ ᱠᱚ ᱞᱟᱹᱜᱤᱫ, ᱡᱟᱦᱟᱸ ᱫᱚ ᱡᱟᱢᱥᱮᱫᱽᱯᱩᱨ FC team ᱨᱮᱠᱚ ᱦᱟᱛᱟᱣ ᱠᱮᱫᱮᱭᱟ ᱥᱟᱢᱤᱨ ᱢᱩᱨᱢᱩ᱾ ᱥᱟᱢᱤᱨ ᱢᱩᱨᱢᱩ ᱠᱚ ᱦᱟᱛᱟᱣ ᱠᱮᱫᱮᱭᱟ FC team ᱨᱮ 30 ᱞᱟᱠᱷ ᱯᱚᱭᱥᱟ ᱮᱢ ᱠᱟᱛᱮ᱾ ᱛᱚᱵᱮ ᱜᱟᱛᱮ ᱠᱚ, ᱛᱚᱵᱮ ᱟᱵᱚ ᱵᱚᱱ ᱵᱟᱲᱟᱭᱟ ᱡᱮ ᱟᱵᱚ ᱥᱟᱱᱛᱟᱞ ᱠᱚ ᱞᱟᱹᱜᱤᱫ ᱟᱹᱰᱤ ᱱᱟᱯᱟᱭ ᱠᱷᱚᱵᱚᱨ ᱠᱟᱱᱟ, ᱚᱱᱟ ᱫᱚ ᱡᱟᱢᱥᱮᱫᱽᱯᱩᱨ ᱯᱟᱦᱴᱟ ᱥᱮᱫ ᱠᱷᱚᱱ, ᱟᱨ ᱟᱵᱚ ᱥᱟᱱᱛᱟᱞ ᱠᱚ ᱞᱟᱹᱜᱤᱫ ᱫᱚ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ᱾ ᱛᱚᱵᱮ ᱜᱟᱛᱮ ᱠᱚ, ᱨᱟᱹᱥᱠᱟᱹ ᱠᱷᱚᱵᱚᱨ ᱠᱟᱱᱟ ᱟᱵᱚ ᱥᱟᱱᱛᱟᱞ ᱠᱚ ᱞᱟᱹᱜᱤᱫ᱾ ᱱᱩᱭ ᱥᱟᱢᱤᱨ ᱢᱩᱨᱢᱩ ICL ᱞᱮᱠᱟ ᱞᱟᱹᱴᱩ ᱴᱩᱨᱱᱟᱢᱮᱱᱴ ᱨᱮ ᱠᱚ ᱦᱟᱛᱟᱣ ᱠᱮᱫᱮᱭᱟ, ᱟᱹᱰᱤ ᱨᱟᱹᱥᱠᱟᱹ ᱟᱨ ᱜᱚᱨᱚᱵᱽ ᱨᱮᱱᱟᱜ ᱠᱟᱛᱷᱟ ᱠᱟᱱᱟ᱾ ᱡᱟᱢᱥᱮᱫᱽᱯᱩᱨ FC team 30 lakh ᱴᱟᱠᱟ ᱠᱷᱚᱨᱚᱪ ᱠᱮᱫᱟᱭ᱾ ᱛᱚ ᱜᱟᱛᱮ ᱠᱚ, ᱚᱱᱟ ᱠᱷᱚᱵᱚᱨ ᱫᱚ ᱯᱮᱯᱟᱨ ᱠᱟᱴᱤᱝ ᱨᱮ ᱦᱚᱸᱠᱚ ᱪᱷᱟᱯᱟᱣ ᱟᱠᱟᱫᱼᱟ, ᱡᱟᱦᱟᱸ ᱫᱚ ᱱᱚᱝᱠᱟ ᱠᱚ ᱚᱞ ᱟᱠᱟᱫᱼᱟ, "समीर मुर्मू को लॉक किया गया 1 साल के लिए 30 लाख रुपये में।" ᱛᱚ ᱱᱚᱜᱼᱚᱭ ᱜᱟᱛᱮ ᱠᱚ, ᱯᱮᱯᱟᱨ ᱠᱟᱴᱤᱝ ᱨᱮᱦᱚᱸ ᱟᱵᱚ ᱵᱚᱱ ᱧᱮᱞ ᱫᱟᱲᱮᱭᱟᱜᱼᱟ, ᱡᱟᱦᱟᱸ ᱫᱚ ᱟᱹᱰᱤ ᱨᱟᱹᱥᱠᱟᱹ ᱜᱮ ᱪᱷᱟᱯᱟᱣ ᱟᱠᱟᱱ, ᱡᱟᱦᱟᱸ ᱟᱵᱚ ᱢᱤᱫᱴᱮᱱ ᱥᱟᱱᱛᱟᱲ ᱦᱚᱯᱚᱱ ᱥᱟᱢᱤᱨ ᱢᱩᱨᱢᱩ, ᱩᱱᱠᱤᱱ 25-24 ᱴᱩᱨᱱᱟᱢᱮᱱᱴ ᱨᱮ ᱡᱟᱦᱟᱸ ᱦᱩᱭᱩᱜ ᱠᱟᱱ ᱡᱟᱢᱥᱮᱫᱽᱯᱩᱨ ᱨᱮ, ᱚᱸᱰᱮ ᱩᱱᱠᱤᱱ ᱫᱟᱣ ᱠᱤᱱ ᱧᱟᱢ ᱠᱮᱜᱼᱟ᱾ ᱟᱨ ᱟᱹᱰᱤ ᱟᱭᱢᱟ ᱯᱚᱭᱥᱟ ᱛᱮᱠᱚ ᱠᱤᱨᱤᱧ ᱠᱮᱫ ᱠᱤᱱ, ᱡᱟᱦᱟᱸ ᱫᱚ 30 ᱞᱟᱠᱷ ᱯᱚᱭᱥᱟ ᱠᱚ ᱮᱢᱟᱫᱮᱭᱟ᱾ ᱛᱚ ᱜᱟᱛᱮ ᱠᱚ, ᱱᱚᱣᱟ ᱟᱵᱚ ᱵᱚᱱ ᱧᱮᱞ ᱫᱟᱲᱮᱭᱟᱜᱼᱟ, ᱡᱟᱦᱟᱸ ᱫᱚ ISL ᱠᱷᱚᱱ 30 ᱞᱟᱠᱷ ᱴᱟᱠᱟ ᱠᱚ ᱮᱢᱟᱫᱮᱭᱟ ᱥᱟᱢᱤᱨ ᱢᱩᱨᱢᱩ, ᱡᱟᱦᱟᱸ ᱫᱚ 24-25 ᱨᱮ ᱡᱟᱦᱟᱸ ᱴᱩᱨᱱᱟᱢᱮᱱᱴ ᱡᱟᱢᱥᱮᱫᱽᱯᱩᱨ ᱨᱮ ᱦᱩᱭᱩᱜ ᱠᱟᱱ, ᱚᱱᱟᱨᱮ ᱫᱟᱣ ᱠᱤᱱ ᱧᱟᱢ ᱠᱮᱜᱼᱟ᱾ ᱟᱨ ᱟᱹᱠᱤᱱᱟᱜ ᱠᱟᱛᱷᱟ ᱛᱮ ᱱᱚᱣᱟ ᱠᱤᱱ ᱞᱟᱹᱭ ᱠᱮᱜᱼᱟ ᱡᱮ ᱟᱯᱮ ᱦᱚᱸ ᱡᱟᱦᱟᱸ ᱛᱤᱱᱟᱹᱜ ᱜᱮ ᱡᱷᱟᱲᱠᱷᱚᱸᱰ ᱵᱟᱥᱤ ᱦᱮᱱᱟᱜ ᱟᱠᱟᱫ ᱯᱮ ᱡᱚᱛᱚ, ᱟᱯᱮ ᱦᱚᱸ ᱱᱚᱣᱟ ᱴᱩᱨᱱᱟᱢᱮᱱᱴ ᱧᱮᱞ ᱞᱟᱹᱜᱤᱫ ᱯᱮ ᱦᱮᱡ ᱫᱟᱲᱮᱭᱟᱜᱼᱟ᱾ ᱛᱚ ᱡᱟᱦᱟᱸ ᱫᱚ ᱱᱚᱰᱮ ᱠᱚ ᱚᱞ ᱟᱠᱟᱫᱟ ᱡᱮ "समीर मुर्मू लॉक किया गया 1 साल के लिए 30 लाख रुपये में", ᱡᱟᱦᱟᱸ ᱫᱚ ISL team ᱨᱮ ᱜᱟᱛᱮ ᱞᱟᱹᱜᱤᱫ 30 ᱞᱟᱠᱷ ᱴᱟᱠᱟ ᱠᱚ ᱮᱢᱟᱫᱮᱭᱟ, ᱡᱟᱦᱟᱸ ᱫᱚ 24-25 ᱴᱩᱨᱱᱟᱢᱮᱱᱴ ᱦᱩᱭᱩᱜ ᱞᱟᱹᱜᱤᱫᱚᱜ᱾ ᱛᱚ ᱜᱟᱛᱮ ᱠᱚ, ᱟᱯᱮ ᱯᱮ ᱵᱟᱲᱟᱭ ᱫᱟᱲᱮᱭᱟᱜᱼᱟ ᱟᱵᱚ ᱥᱟᱱᱛᱟᱞ ᱠᱚ ᱞᱟᱹᱜᱤᱫ ᱛᱤᱱᱟᱹᱜ ᱨᱟᱹᱥᱠᱟᱹ ᱠᱷᱚᱵᱚᱨ ᱠᱟᱱᱟ᱾ ᱥᱟᱢᱤᱨ ᱢᱩᱨᱢᱩ, ᱡᱟᱦᱟᱸᱭ ᱫᱚ ᱟᱵᱚ ᱵᱚᱱ ᱵᱟᱲᱟᱭ ᱜᱮᱭᱟ, ᱥᱟᱱᱛᱟᱞ ᱯᱟᱨᱜᱟᱱᱟ ᱠᱚᱨᱮ ᱦᱚᱸ ᱟᱹᱰᱤ ᱟᱭᱢᱟᱭ ᱜᱟᱛᱮ ᱠᱟᱱ ᱜᱮᱭᱟ, ᱡᱟᱦᱟᱸ ᱫᱚ ᱞᱟᱦᱟ BSK team ᱠᱷᱚᱱ ᱟᱹᱰᱤ ᱟᱭᱢᱟᱭ ᱜᱟᱛᱮ ᱠᱟᱱᱟ ᱥᱮ ᱟᱹᱰᱤ ᱟᱭᱢᱟ ᱮᱱᱮᱡ ᱟᱠᱟᱱ᱾ ᱛᱚ ᱫᱮᱞᱟ ᱮᱱᱠᱷᱟᱱ ᱩᱱᱤᱭᱟᱜ ᱰᱤᱴᱮᱞ ᱵᱚᱱ ᱵᱟᱲᱟᱭᱟ, ᱩᱱᱠᱤᱱ ᱫᱚ ᱚᱠᱚᱭ ᱠᱟᱱᱟ ᱠᱤᱱ, ᱚᱠᱟ ᱨᱮᱱ ᱠᱟᱱᱟ ᱠᱤᱱ᱾ ᱛᱚ ᱜᱟᱛᱮ ᱠᱚ, ISL ᱞᱮᱠᱟ ᱞᱟᱹᱴᱩ ᱜᱮᱢ ᱨᱮ ᱥᱟᱢᱤᱨ ᱢᱩᱨᱢᱩᱣᱟᱜ ᱜᱟᱛᱮ ᱦᱩᱭᱮᱱ ᱛᱮ ᱟᱵᱚ ᱥᱟᱱᱛᱟᱞ ᱠᱚ ᱞᱟᱹᱜᱤᱫ ᱥᱟᱶᱛᱮ ᱥᱟᱢᱤᱨ ᱢᱩᱨᱢᱩ ᱞᱟᱹᱜᱤᱫ ᱟᱹᱰᱤ ᱨᱟᱹᱥᱠᱟᱹ ᱨᱮᱱᱟᱜ ᱠᱷᱚᱵᱚᱨ ᱠᱟᱱᱟ ᱥᱮ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ᱾ ᱟᱨ ᱛᱚ ᱜᱟᱛᱮ ᱠᱚ, ᱟᱵᱚ ᱵᱚᱱ ᱵᱟᱲᱟᱭᱟ ᱡᱟᱦᱟᱸ ᱫᱚ ᱥᱟᱢᱤᱨ ᱢᱩᱨᱢᱩ ᱫᱚ ᱡᱟᱢᱥᱮᱫᱽᱯᱩᱨ ᱯᱚᱱᱚᱛ ᱨᱮᱱᱟᱜ ᱯᱩᱨᱵᱤ ᱥᱤᱝᱵᱷᱩᱢ ᱡᱮᱞᱟ ᱨᱮᱱᱟᱜ ᱵᱮᱠᱟ ᱯᱚᱧᱪᱟᱭᱮᱛ ᱨᱮᱱᱟᱜ ᱵᱷᱟᱜᱟᱵᱚᱱ ᱟᱛᱳ ᱨᱮᱱ ᱠᱟᱱᱟᱭ, ᱡᱟᱦᱟᱸ ᱫᱚ ᱟᱹᱰᱤ ᱟᱭᱢᱟ ᱱᱟᱯᱟᱭ ᱱᱟᱯᱟᱭ ᱯᱟᱨᱯᱷᱚᱨᱢᱮᱱᱥ ᱠᱤᱱ ᱮᱢ ᱟᱠᱟᱫ ᱥᱮ ᱠᱤᱱ ᱮᱱᱮᱡ ᱟᱠᱟᱱ, ᱚᱱᱟ ᱠᱚ ᱧᱮᱞ ᱠᱟᱛᱮ ᱜᱮ ᱛᱮᱦᱮᱧ ᱴᱟᱴᱮ ᱡᱟᱢᱥᱮᱫᱽᱯᱩᱨ ᱨᱮᱱ ᱡᱟᱦᱟᱸ FC team ᱱᱩᱠᱤᱱ ᱡᱟᱢᱥᱮᱫᱽᱯᱩᱨ ᱨᱮ ᱟᱹᱰᱤ ᱟᱭᱢᱟ ᱞᱟᱹᱴᱩ ᱫᱟᱣ ᱠᱤᱱ ᱧᱟᱢ ᱠᱮᱜᱼᱟ, ᱡᱟᱦᱟᱸ ᱫᱚ ᱟᱵᱚ ᱥᱟᱱᱛᱟᱞ ᱠᱚ ᱞᱟᱹᱜᱤᱫ ᱥᱮ ᱠᱷᱤᱞᱟᱲᱤ ᱞᱟᱹᱜᱤᱫ ᱥᱮ ᱥᱟᱢᱤᱨ ᱢᱩᱨᱢᱩ ᱞᱟᱹᱜᱤᱫ ᱟᱹᱰᱤ ᱨᱟᱹᱥᱠᱟᱹ ᱨᱮᱱᱟᱜ ᱫᱤᱱ ᱠᱟᱱᱟ ᱟᱨ ᱟᱹᱰᱤ ᱜᱚᱨᱚᱵᱽ ᱨᱮᱱᱟᱜ ᱫᱤᱱ ᱠᱟᱱᱟ, ᱡᱟᱦᱟᱸ ᱫᱚ ᱥᱟᱢᱤᱨ ᱢᱩᱨᱢᱩ ᱛᱟᱹᱠᱤᱱ ᱡᱟᱢᱥᱮᱫᱽᱯᱩᱨ FC team ᱨᱮ ᱫᱟᱣ ᱠᱤᱱ ᱧᱟᱢ ᱠᱮᱜᱼᱟ᱾ ᱛᱚ ᱜᱟᱛᱮ ᱠᱚ, ᱡᱟᱦᱟᱸ ᱛᱤᱱᱟᱹᱜ ᱜᱮ ᱠᱷᱤᱞᱟᱲᱤ ᱦᱮᱱᱟᱜ ᱟᱠᱟᱫ ᱵᱚᱱ ᱥᱮ ᱥᱟᱱᱛᱟᱲ ᱥᱚᱢᱩᱫᱟᱭ ᱠᱷᱚᱱ ᱦᱮᱱᱟᱜ ᱟᱠᱟᱫ ᱵᱚᱱ, ᱟᱵᱚᱨᱮᱱ ᱥᱟᱱᱛᱟᱲ ᱥᱚᱢᱩᱫᱟᱭ ᱠᱷᱚᱱ ᱢᱤᱫᱴᱟᱝ ᱜᱤᱫᱽᱨᱟᱹ ᱩᱰᱩᱠ ᱠᱟᱛᱮ ᱛᱮᱦᱮᱧ ᱫᱟᱣ ᱠᱤᱱ ᱧᱟᱢ ᱠᱮᱜᱼᱟ ᱤᱱᱟᱹᱜ ᱞᱟᱹᱴᱩ ᱴᱤᱢ ᱨᱮ᱾ ᱛᱚ ᱠᱚᱢᱮᱱᱴ ᱠᱟᱛᱮ ᱞᱟᱹᱭ ᱛᱟᱵᱚᱱ ᱯᱮ ᱥᱟᱹᱨᱤᱜᱮ ᱛᱤᱱᱟᱹᱜ ᱨᱟᱹᱥᱠᱟᱹ ᱨᱮᱱᱟᱜ ᱠᱟᱛᱷᱟ ᱠᱟᱱᱟ ᱟᱵᱚ ᱥᱟᱱᱛᱟᱲ ᱥᱚᱢᱟᱡᱽ ᱞᱟᱹᱜᱤᱫ, ᱥᱮ ᱡᱟᱦᱟᱸ ᱛᱤᱱᱟᱹᱜ ᱠᱷᱤᱞᱟᱲᱤ ᱦᱮᱱᱟᱜ ᱟᱠᱟᱫ ᱠᱚ ᱛᱟᱵᱚᱱᱟ ᱠᱟᱹᱴᱤᱡ ᱞᱟᱹᱴᱩ, ᱩᱱᱠᱩ ᱞᱟᱹᱜᱤᱫ ᱛᱤᱱᱟᱹᱜ ᱨᱟᱹᱥᱠᱟᱹ ᱨᱮᱱᱟᱜ ᱠᱷᱚᱵᱚᱨ ᱠᱟᱱᱟ᱾ ᱛᱚ ᱛᱮᱦᱮᱧ ᱫᱚ ᱤᱱᱟᱹᱜ ᱜᱮ, ᱥᱟᱱᱟᱢ ᱠᱚᱜᱮ ᱟᱨᱚ ᱞᱟᱦᱟ ᱥᱮᱫ ᱵᱚᱱ ᱧᱟᱯᱟᱢᱟ᱾ ᱢᱟ ᱮᱱᱠᱷᱟᱱ ᱢᱩᱪᱟᱹᱫ ᱡᱚᱦᱟᱨ᱾